ᱟᱵᱚᱣᱟᱜ ᱵᱟᱯᱞᱟ ᱥᱤᱨᱡᱚᱱ ᱨᱮᱱᱟᱜ ᱯᱳᱭᱞᱳ ᱠᱟᱹᱢᱤᱦᱚᱨᱟ ᱢᱚᱬᱮ ᱠᱚ ᱛᱩᱨᱩᱭ ᱠᱚᱣᱟᱜ ᱛᱟᱞᱟᱛᱮ ᱮᱦᱚᱵ ᱠᱟᱱᱟ᱾ ᱚᱱᱛᱮ ᱠᱟᱬᱵᱟ ᱦᱮᱸᱥᱮᱞ ᱯᱟᱭᱲᱟ, ᱠᱚᱲᱟ ᱠᱚᱣᱟᱜ ᱡᱟᱹᱛᱤ ᱯᱟᱹᱨᱤᱥ ᱦᱩᱭᱱᱟ ᱠᱚᱪᱮ ᱠᱟᱬᱵᱟ ᱦᱮᱸᱥᱮᱞ ᱯᱟᱭᱲᱟ, ᱠᱩᱲᱤ ᱠᱚᱣᱟᱜ ᱡᱟᱹᱛᱤ ᱯᱟᱹᱨᱤᱥ ᱦᱩᱭᱱᱟ ᱨᱮᱭᱟᱲ ᱠᱟᱸᱰᱟ ᱠᱤᱛᱟᱹ ᱠᱟᱹᱰᱩᱢ᱾ ᱛᱟᱦᱞᱮ ᱟᱵᱚᱣᱟᱜ ᱜᱟᱯᱟᱱ ᱜᱟᱱᱚᱜ ᱛᱟᱵᱚᱱᱟ᱾ ᱱᱤᱛᱚᱜ ᱦᱚᱸ ᱵᱟᱹᱨᱭᱟᱹᱛᱚᱜ ᱥᱮᱱ ᱠᱟᱛᱮ ᱫᱟᱨᱮ ᱵᱩᱴᱟᱹ ᱨᱮ ᱵᱟᱹᱨᱭᱟᱹᱛ ᱠᱚ ᱟᱨ ᱡᱤᱭᱟᱹᱛ ᱠᱚ ᱮᱱᱮᱡ ᱥᱮᱨᱮᱧ ᱨᱮᱱᱟᱜ ᱪᱚᱞ ᱢᱮᱱᱟᱜ ᱛᱟᱵᱚᱱᱟ᱾ ᱢᱩᱨᱩᱢ ᱮᱸᱜᱟ ᱯᱟᱹᱴᱷᱤ, ᱢᱩᱨᱩᱢ ᱯᱟᱹᱴᱷᱤ ᱱᱩᱠᱩᱭ ᱟᱹᱭᱩᱨ ᱤᱫᱤ ᱞᱮᱫ ᱠᱚ ᱠᱷᱟᱹᱛᱤᱨ ᱛᱮ ᱟᱵᱚ ᱱᱤᱛᱚᱜ ᱦᱚᱸ ᱢᱤᱫᱴᱟᱝ ᱯᱟᱹᱴᱷᱤ ᱢᱮᱨᱚᱢ ᱥᱟᱹᱛᱚᱜ ᱠᱟᱛᱮ ᱵᱟᱯᱞᱟᱜ ᱵᱚᱱ ᱪᱟᱞᱟᱜᱼᱟ᱾ ᱜᱩᱴᱤ ᱠᱷᱮᱞ ᱠᱷᱮᱞ ᱛᱮ ᱠᱩᱲᱤ ᱠᱚᱠᱚ ᱦᱟᱹᱨᱩ ᱞᱮᱱᱟ, ᱠᱚᱲᱟ ᱠᱚ ᱚᱲᱟᱜ ᱪᱟᱞᱟᱣ ᱮᱱ ᱛᱟᱠᱚᱣᱟ᱾ ᱛᱮᱦᱮᱧ ᱡᱮ ᱟᱭᱳ ᱠᱚ ᱵᱟᱯᱞᱟ ᱠᱟᱛᱮ ᱵᱚᱱ ᱟᱹᱜᱩᱭᱮᱫ ᱠᱚᱣᱟ, ᱚᱱᱟ ᱵᱤᱫᱷᱟᱱ ᱫᱚ ᱮᱱᱦᱤᱞᱳᱜ ᱡᱚᱢᱥᱤᱢ ᱵᱤᱱᱛᱤ ᱨᱮ ᱜᱚᱴᱟ ᱟᱠᱟᱱᱟ᱾ ᱟᱹᱜᱩᱭᱮᱫ ᱠᱚᱣᱟ ᱪᱮᱫᱟᱜ? ᱡᱮ ᱮᱱᱦᱤᱞᱳᱜ ᱠᱩᱲᱤ ᱜᱤᱫᱽᱨᱟᱹ ᱠᱚᱠᱚ ᱦᱟᱹᱨᱩᱞ ᱞᱮᱱᱟ, ᱠᱚᱲᱟ ᱠᱚᱴᱷᱮᱱ ᱦᱮᱡ ᱞᱮᱱᱟ᱾ ᱛᱟᱦᱞᱮ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱩᱱᱠᱤᱱ ᱩᱭᱩᱜ ᱱᱟᱠᱤᱱ, ᱦᱟᱨᱟᱭᱮᱱᱟ ᱠᱤᱱ᱾ ᱩᱱᱠᱤᱱ ᱦᱟᱨᱟᱭᱮᱱ ᱠᱷᱟᱱ ᱫᱚ ᱱᱩᱠᱤᱱᱮ ᱠᱚᱞᱮ ᱵᱟᱞᱮ ᱛᱮ ᱢᱟᱱᱮ ᱡᱩᱨᱤ ᱠᱤᱱ ᱦᱩᱭᱩᱜᱼᱟ᱾ ᱱᱩᱠᱤᱱᱮ ᱵᱩᱞ ᱠᱮᱫ ᱠᱤᱱᱟᱹ, ᱦᱟᱺᱰᱤ ᱠᱟᱨᱟᱣ ᱛᱮ ᱟᱵᱚᱣᱟᱜ ᱵᱩᱞ ᱦᱩᱭᱱᱟ, ᱛᱤᱨᱤ ᱡᱩᱨᱤ ᱠᱮᱫ ᱠᱤᱱᱟᱹᱭ᱾ ᱱᱩᱠᱤᱱ ᱨᱮᱱ ᱜᱤᱫᱽᱨᱟᱹ ᱠᱚ ᱦᱩᱭᱩᱜ ᱮᱱᱟ, ᱜᱤᱫᱽᱨᱟᱹ ᱠᱚ ᱠᱟᱹᱭᱡᱟᱹ ᱥᱤᱨᱡᱚᱱ ᱮᱱ ᱛᱟᱹᱠᱤᱱᱟ᱾ ᱠᱩᱲᱤ ᱪᱟᱞᱟᱣ ᱮᱱᱟ ᱥᱩᱲᱩᱠᱩᱡ ᱵᱤᱨ ᱛᱮ, ᱚᱱᱟ ᱠᱩᱲᱤ ᱠᱚ ᱟᱹᱛᱠᱤᱨ ᱠᱟᱛᱮ, ᱛᱩᱨᱩᱭ ᱠᱩᱲᱤ ᱟᱹᱛᱠᱤᱨ ᱠᱟᱛᱮ, ᱢᱚᱬᱮ ᱠᱚᱲᱟ ᱟᱹᱛᱠᱤᱨ ᱠᱟᱛᱮ ᱪᱟᱞᱟᱣ ᱮᱱᱟᱭ ᱠᱷᱟᱸᱰᱮᱨᱟ ᱵᱤᱨ ᱛᱮ ᱦᱟᱲᱟᱢ᱾ ᱚᱲᱟᱜ ᱠᱤᱱ ᱫᱟᱹᱲ ᱵᱟᱹᱜᱤ, ᱦᱤᱦᱤᱲᱤ ᱯᱤᱯᱤᱲᱤ ᱠᱤᱱ ᱫᱟᱹᱲ ᱵᱟᱹᱜᱤ ᱦᱚᱴᱚ ᱟᱫᱟ᱾ ᱛᱟᱦᱞᱮ ᱱᱩᱠᱩ ᱡᱚᱠᱷᱚᱱ ᱦᱟᱨᱟᱭᱮᱱᱟ, ᱡᱩᱣᱟᱹᱱ ᱱᱟᱠᱚ, ᱴᱷᱟᱹᱠᱩᱨ ᱴᱷᱮᱱᱮ ᱪᱟᱞᱟᱣ ᱮᱱᱟ ᱞᱤᱴᱟᱹ, ᱢᱮᱱ ᱠᱮᱫᱟᱭ, "ᱦᱮ ᱜᱚᱸᱥᱟᱭ, ᱦᱮ ᱯᱮ ᱯᱩᱨᱤ ᱨᱮᱱ ᱜᱟᱹᱞᱤᱢ, ᱱᱚᱜᱼᱚᱭ ᱛᱚ ᱢᱚᱧᱪᱚᱯᱩᱨᱤ ᱨᱮ ᱢᱟᱹᱱᱢᱤ ᱡᱟᱹᱲ ᱥᱤᱨᱡᱚᱱ ᱟᱠᱟᱱᱟ, ᱟᱢᱟᱜ ᱡᱤᱣᱤ ᱨᱮᱱᱟᱜ ᱦᱟᱹᱴᱤᱧ ᱤᱧ ᱵᱟᱹᱨᱵᱩᱨ ᱠᱮᱫ ᱠᱮᱫᱟᱹᱧ᱾ ᱛᱟᱦᱞᱮ ᱱᱚᱰᱮ ᱵᱚᱭᱦᱟ ᱥᱟᱹᱜᱟᱹᱭ ᱨᱮ ᱱᱩᱠᱩ ᱵᱟᱠᱚ ᱜᱟᱯᱟᱱ ᱫᱟᱲᱮᱭᱟᱜ ᱠᱟᱱᱟ, ᱟᱫ ᱟᱠᱟᱫ ᱠᱚᱣᱟᱹᱧ᱾ ᱛᱟᱦᱞᱮ ᱠᱩᱲᱤ ᱠᱚᱦᱚᱸ ᱮᱫᱮᱞ ᱠᱟᱯᱟᱴ ᱡᱷᱟᱢᱟᱴ ᱠᱚ ᱠᱩᱲᱤ ᱟᱠᱟᱱᱟ ᱥᱩᱲᱩᱠᱩᱡ ᱵᱤᱨ ᱨᱮ, ᱠᱚᱲᱟ ᱠᱚᱦᱚᱸ ᱥᱟᱨᱡᱚᱢ ᱯᱚᱦᱟ ᱠᱚ ᱠᱚᱲᱟ ᱟᱠᱟᱱᱟ ᱠᱷᱟᱸᱰᱮᱨᱟ ᱵᱤᱨ ᱨᱮ᱾ ᱛᱟᱦᱞᱮ ᱞᱤᱴᱟᱹ ᱴᱷᱟᱹᱠᱩᱨᱮ ᱢᱮᱱ ᱠᱮᱫᱟ, ᱢᱤᱫᱴᱟᱝ ᱢᱩᱨᱩᱢ ᱯᱟᱹᱴᱷᱤᱧ ᱠᱩᱞᱮ ᱠᱟᱱᱟ, ᱩᱱᱤ ᱠᱚ ᱥᱮᱸᱫᱽᱨᱟᱭᱮᱭᱟ, ᱩᱱᱤ ᱥᱮᱸᱫᱽᱨᱟ ᱚᱱᱠᱟᱛᱮ ᱦᱟᱱᱛᱮ ᱞᱟᱜᱟ ᱯᱟᱨᱚᱢ ᱠᱚᱣᱟ᱾ ᱦᱟᱲᱟᱢ ᱵᱩᱰᱷᱤ ᱠᱤᱱ ᱵᱟᱪᱚᱠ ᱞᱮᱫ ᱠᱚᱣᱟ, ᱟᱯᱮ ᱦᱟᱱᱟ ᱵᱤᱨ ᱟᱞᱚᱯᱮ ᱪᱟᱞᱟᱜᱼᱟ, ᱱᱚᱣᱟ ᱵᱤᱨ ᱟᱞᱚᱯᱮ ᱪᱟᱞᱟᱜᱼᱟ᱾ ᱛᱟᱦᱞᱮ ᱱᱩᱠᱤᱱ ᱠᱤᱱ ᱪᱟᱞᱟᱜᱼᱟ, ᱩᱱᱤ ᱥᱮᱸᱫᱽᱨᱟ ᱡᱤᱭᱟᱹᱞ ᱢᱟᱱᱮ ᱦᱚᱨᱤᱱ ᱞᱟᱜᱟ ᱠᱟᱛᱮ ᱠᱚ ᱯᱟᱨᱚᱢᱮᱱᱟ᱾ ᱛᱟᱦᱞᱮ ᱥᱮᱱ ᱠᱟᱛᱮ ᱠᱚ ᱧᱮᱞᱟ, ᱩᱱᱠᱩ ᱡᱚᱠᱷᱚᱱ ᱫᱟᱹᱲᱟᱜ ᱠᱟᱱᱟ ᱠᱚ ᱠᱟᱴᱟᱯ ᱠᱟᱴᱟᱯ, ᱚᱸᱰᱮ ᱵᱤᱨ ᱠᱟᱰᱟ ᱠᱚ ᱫᱷᱟᱲᱟᱯ ᱫᱷᱟᱲᱟᱯ ᱠᱚ ᱵᱚᱛᱚᱨ ᱛᱮᱠᱚ ᱫᱟᱹᱲ ᱮᱫᱟ᱾ ᱩᱱᱠᱩ ᱫᱚ ᱮᱛᱚ ᱠᱚ ᱛᱟᱠᱚᱛ ᱛᱟᱦᱮᱸ ᱠᱟᱱᱟ ᱠᱚ, ᱵᱤᱨ ᱨᱮᱱ ᱡᱟᱦᱟᱸᱭ ᱡᱤᱭᱟᱹᱞᱤ, ᱠᱩᱞ, ᱛᱟᱹᱨᱩᱵ, ᱠᱟᱰᱟ, ᱱᱩᱠᱩ ᱵᱚᱛᱚᱨ ᱛᱮᱠᱚ ᱪᱩᱨᱩ ᱪᱩᱨᱩ ᱠᱚ ᱫᱟᱹᱲᱟᱠᱚ᱾ ᱛᱟ ᱱᱩᱭ ᱡᱚᱠᱷᱚᱱ ᱪᱟᱞᱟᱣ ᱮᱱᱟᱭ, ᱱᱩᱠᱩ ᱫᱚ ᱥᱟᱹᱞ ᱠᱚ ᱢᱮᱛᱟ ᱠᱚ, ᱠᱟᱰᱟ ᱛᱟᱲᱟᱜ ᱛᱟᱲᱟᱜ ᱠᱚ ᱫᱟᱹᱲ ᱠᱟᱫᱟ᱾ ᱛᱟᱦᱞᱮ ᱚᱱᱛᱮ ᱡᱚᱠᱷᱚᱱ ᱫᱟᱹᱲ ᱠᱟᱫᱟ ᱠᱚ, ᱢᱤᱫᱴᱟᱝ ᱪᱟᱸᱯᱟᱠᱤᱭᱟᱹ ᱵᱟᱲᱮ ᱵᱩᱴᱟᱹ ᱨᱮ ᱧᱮᱞᱮᱫ ᱠᱚᱣᱟ ᱠᱚ, ᱩᱱᱠᱩ ᱠᱩᱲᱤ ᱠᱚᱠᱚ ᱡᱷᱩᱞᱟᱹᱜ ᱠᱟᱱᱟ ᱠᱚ᱾ ᱛᱟᱦᱞᱮ ᱠᱚᱲᱟ ᱠᱚ ᱥᱮᱱ ᱠᱟᱛᱮ ᱩᱱᱤ ᱠᱚ ᱞᱟᱜᱟ ᱠᱟᱫᱮᱭᱟ ᱠᱚ, ᱟᱨ ᱥᱮᱨᱢᱟᱯᱩᱨᱤ ᱠᱷᱚᱱ ᱴᱷᱟᱹᱠᱩᱨᱮ ᱢᱮᱛᱟᱫ ᱠᱚᱣᱟ, ᱢᱩᱡ ᱫᱚᱸᱜᱚᱫ ᱫᱚᱸᱜᱚᱫ ᱠᱚ ᱛᱚᱸᱜᱮᱭᱮᱱᱟ ᱠᱚ᱾ ᱛᱟᱦᱞᱮ ᱡᱟᱛᱮ ᱵᱟᱠᱚ ᱟᱫᱮ, ᱡᱟᱦᱟᱸ ᱥᱮᱫ ᱛᱮ ᱢᱟᱭᱟᱝ ᱡᱚᱨᱚ ᱤᱫᱤᱭᱮᱫᱟᱭ, ᱩᱱᱤ ᱯᱟᱹᱴᱷᱤ ᱥᱟᱹᱞ, ᱯᱟᱹᱴᱷᱤ ᱢᱩᱨᱩᱢ ᱚᱱᱠᱟᱛᱮ ᱪᱟᱞᱟᱜ ᱠᱟᱱᱟ᱾ ᱛᱟᱦᱞᱮ ᱱᱩᱠᱩ ᱡᱚᱠᱷᱚᱱ ᱥᱟᱹᱞ ᱠᱚᱠᱚ ᱫᱟᱹᱲ ᱯᱟᱨᱚᱢ ᱫᱟᱠᱚ, ᱤᱱᱠᱟᱹᱱ ᱚᱵᱚᱥᱛᱷᱟ ᱨᱮ ᱱᱩᱠᱩ ᱠᱚᱲᱟ ᱠᱚ ᱥᱮᱫ ᱠᱟᱛᱮ ᱠᱚ ᱧᱮᱞ ᱫᱟᱠᱚ, ᱢᱟᱱᱮ ᱱᱩᱠᱩ ᱠᱩᱲᱤ ᱜᱤᱫᱽᱨᱟᱹ ᱥᱮᱫ ᱪᱚᱞᱚ ᱵᱚᱱ ᱛᱷᱩᱛᱤᱭᱟᱵᱚᱱ᱾ ᱛᱟᱦᱞᱮ ᱪᱮᱫ ᱠᱚ ᱛᱷᱩᱛᱤᱭᱮᱫᱟ? ᱠᱩᱲᱤ ᱠᱚ ᱩᱱᱤ ᱥᱟᱹᱞ ᱧᱮᱞ ᱛᱮᱠᱚ ᱥᱮᱨᱮᱧ ᱫᱟᱠᱚ᱾ ᱟᱵᱚ ᱢᱤᱫᱴᱟᱝ ᱵᱚᱸᱜᱟ ᱦᱩᱢᱴᱤ ᱨᱮᱱᱟᱜ ᱥᱮᱨᱮᱧ ᱧᱮᱞ ᱛᱟᱵᱚᱱ ᱯᱮ, ᱟᱵᱚ ᱵᱟᱯᱞᱟ ᱨᱮᱱᱟᱜ ᱪᱮᱫ ᱞᱮᱠᱟ ᱠᱟᱹᱢᱤ ᱨᱮ ᱡᱚᱲᱟᱜ ᱠᱟᱱᱟ ᱦᱟᱸᱜ᱾ ᱩᱱᱠᱩ ᱥᱟᱹᱞ ᱧᱮᱞᱛᱮ ᱠᱩᱲᱤ ᱠᱚᱠᱚ ᱥᱮᱨᱮᱧ ᱫᱟᱠᱚ, ᱥᱟᱹᱞ, ᱥᱟᱹᱞ, ᱥᱟᱹᱞ ᱠᱚᱫᱚ ᱠᱚ ᱫᱟᱹᱲ ᱠᱮᱫᱟ ᱫᱟᱹᱭᱱᱟ᱾ ᱥᱟᱹᱞ, ᱥᱟᱹᱞ, ᱥᱟᱹᱞ ᱠᱚᱫᱚ ᱠᱚ ᱫᱟᱹᱲ ᱠᱮᱫᱟ ᱫᱟᱹᱭᱱᱟ᱾ ᱪᱟᱸᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱪᱟᱸᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱵᱟᱝ, ᱵᱟᱝ, ᱚᱱᱟ ᱦᱩᱢᱴᱤ ᱨᱮᱜᱮ᱾ ᱥᱟᱹᱞ, ᱥᱟᱹᱞ, ᱥᱟᱹᱞ ᱫᱚ ᱠᱚ ᱫᱟᱹᱲ ᱠᱮᱫᱟ ᱫᱟᱹᱭᱱᱟ᱾ ᱥᱟᱹᱞ, ᱥᱟᱹᱞ, ᱥᱟᱹᱞ ᱠᱚᱫᱚ ᱠᱚ ᱫᱟᱹᱲ ᱠᱮᱫᱟ ᱫᱟᱹᱭᱱᱟ᱾ ᱪᱟᱸᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱪᱟᱸᱯᱟᱠᱤᱭᱟᱹ ᱵᱟᱲᱮ ᱞᱟᱛᱟᱨ ᱞᱟᱛᱟᱨ ᱛᱮ᱾ ᱢᱩᱸᱡ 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 ᱠᱚᱫᱚ ᱫᱚᱝᱜᱚᱲ ᱫᱚᱝᱜᱚᱲ ᱫᱚᱭᱱᱟ᱾ ᱢᱩᱸᱡ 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 ᱠᱚᱫᱚ ᱫᱚᱝᱜᱚᱲ ᱫᱚᱝᱜᱚᱲ ᱫᱚᱭᱱᱟ᱾ ᱪᱟᱯᱟᱠᱤᱭᱟᱹ ᱵᱟᱲᱮ ᱞᱟᱛᱟᱨ ᱞᱟᱛᱟᱨ ᱛᱮ᱾ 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 ᱡᱮᱞ ᱦᱚᱯᱚᱱ ᱫᱚᱭᱱᱟ ᱠᱟᱨᱮ ᱦᱚᱯᱚᱱ᱾ ᱡᱮᱞ ᱦᱚᱯᱚᱱ ᱫᱚᱭᱱᱟ ᱠᱟᱨᱮ ᱦᱚᱯᱚᱱ᱾ ᱟᱯᱮ ᱨᱮᱭᱟᱜ ᱡᱟᱹᱛᱤ ᱯᱟᱹᱨᱥᱤ ᱪᱮᱫ ᱛᱟᱯᱮ ᱱᱟ ᱠᱩᱲᱤ ᱠᱚ᱾ ᱟᱯᱮ ᱠᱚᱣᱟᱜ ᱡᱟᱹᱛᱤ ᱯᱟᱹᱨᱥᱤ ᱪᱮᱫ ᱛᱟᱯᱮ ᱱᱟ ᱠᱩᱲᱤ ᱠᱚ᱾ ᱟᱞᱮ ᱠᱚᱣᱟᱜ ᱡᱟᱹᱛᱤ ᱯᱟᱹᱨᱥᱤ ᱵᱟᱲᱟᱭ ᱯᱮ ᱡᱟᱦᱟᱸ ᱠᱚᱲᱟ ᱠᱚ, ᱨᱮᱭᱟᱲ ᱠᱟᱸᱰᱟ ᱠᱤᱛᱟᱹ ᱠᱟᱹᱰᱷᱩ᱾ ᱟᱞᱮ ᱠᱚᱣᱟᱜ ᱡᱟᱹᱛᱤ ᱯᱟᱹᱨᱥᱤ ᱵᱟᱲᱟᱭ ᱯᱮ ᱡᱟᱦᱟᱸ ᱠᱚᱲᱟ ᱠᱚ, ᱨᱮᱭᱟᱲ ᱠᱟᱸᱰᱟ ᱠᱤᱛᱟᱹ ᱠᱟᱹᱰᱷᱩ᱾ ᱠᱚᱲᱟ ᱠᱚ ᱡᱟᱦᱟᱸ ᱠᱚᱲᱟ ᱠᱚ, ᱟᱯᱮ ᱠᱚᱣᱟᱜ ᱡᱟᱹᱛᱤ ᱯᱟᱹᱨᱥᱤ ᱛᱮᱛᱮ ᱫᱟᱯᱮ ᱡᱟᱦᱟᱸ ᱠᱚᱲᱟ ᱠᱚ᱾ ᱟᱞᱮ ᱨᱮᱭᱟᱜ ᱡᱟᱹᱛᱤ ᱯᱟᱹᱨᱥᱤ ᱵᱟᱲᱟᱭ ᱯᱮ ᱱᱟ ᱠᱚᱲᱟ ᱠᱩᱲᱤ ᱠᱚ, ᱠᱚᱪᱮ ᱠᱟᱬᱮ ᱵᱟᱝ ᱛᱮᱞᱮ ᱯᱟᱭᱲᱟ᱾ ᱟᱞᱮ ᱠᱚᱣᱟᱜ ᱡᱟᱹᱛᱤ ᱯᱟᱹᱨᱤᱥ ᱵᱟᱲᱟᱭ ᱯᱮ ᱱᱟ ᱠᱩᱲᱤ ᱠᱚ, ᱠᱚᱪᱮ ᱠᱟᱬᱵᱟ ᱦᱮᱸᱥᱮᱞ ᱯᱟᱭᱲᱟ᱾ ᱠᱚᱪᱮ ᱠᱟᱬᱵᱟ ᱦᱮᱸᱥᱮᱞ ᱯᱟᱭᱲᱟ᱾ ᱡᱚᱦᱟᱨ ᱜᱚᱸᱥᱟᱭ ᱢᱟᱨᱟᱝ ᱵᱩᱨᱩ᱾ ᱛᱟᱦᱞᱮ ᱩᱱᱤ ᱟᱵᱚᱣᱟᱜ ᱵᱟᱯᱞᱟ ᱥᱤᱨᱡᱚᱱ ᱨᱮᱱᱟᱜ ᱯᱳᱭᱞᱳ ᱠᱟᱹᱢᱤ ᱦᱚᱨᱟ ᱢᱚᱬᱮ ᱠᱚ ᱛᱩᱨᱩᱭ ᱠᱚᱣᱟᱜ ᱛᱟᱞᱟᱛᱮ ᱮᱦᱚᱵ ᱠᱟᱱᱟ᱾ ᱮᱱᱦᱤᱞᱳᱜ ᱱᱩᱠᱩ ᱥᱮᱸᱫᱽᱨᱟ ᱠᱚ ᱪᱟᱞᱟᱣ ᱠᱟᱛᱮ ᱠᱩᱲᱤ ᱥᱟᱶ ᱧᱟᱯᱟᱢ ᱦᱩᱭ ᱞᱮᱱᱛᱮ ᱪᱟᱯᱟᱠᱤᱭᱟᱹ ᱵᱟᱲᱮ ᱵᱩᱴᱟᱹ ᱨᱮ ᱟᱠᱚ ᱡᱟᱹᱛᱤ ᱯᱟᱹᱨᱤᱥ ᱠᱚ ᱠᱩᱞᱤ ᱞᱮᱱᱟ᱾ ᱥᱟᱹᱞ ᱠᱚ ᱦᱤᱲᱤᱧ ᱠᱮᱫᱮᱭᱟ, ᱡᱮᱞ ᱠᱚ ᱦᱤᱲᱤᱧ ᱠᱮᱫᱮᱭᱟ, ᱥᱟᱹᱞ ᱠᱚ ᱫᱟᱹᱲ ᱪᱟᱵᱟ ᱠᱮᱫᱟ᱾ ᱢᱩᱡ ᱫᱩᱸᱜᱩ ᱫᱩᱸᱜᱩ ᱛᱟᱭᱚᱢ ᱠᱟᱛᱮ ᱚᱱᱟ ᱢᱩᱡ ᱵᱟᱲᱮ ᱵᱩᱴᱟᱹ ᱯᱚᱨᱡᱚᱱᱛᱚ ᱠᱚ ᱦᱮᱡ ᱟᱠᱟᱱᱟ᱾ ᱩᱱᱠᱩ ᱠᱚ ᱟᱹᱭᱩᱨ ᱟᱹᱜᱩ ᱟᱠᱟᱫ ᱠᱚᱣᱟ᱾ ᱛᱟᱦᱞᱮ ᱠᱩᱲᱤ ᱠᱚ ᱧᱮᱞᱛᱮ ᱠᱚᱲᱟ ᱠᱚᱣᱟᱜ ᱛᱷᱩᱛᱤ ᱜᱟᱞᱢᱟᱨᱟᱣ ᱦᱩᱭᱱᱟ, ᱢᱤᱫ ᱯᱟᱹᱨᱤᱥ ᱫᱚ ᱵᱟᱭ ᱜᱟᱱᱚᱜᱼᱟ᱾ ᱛᱟᱦᱞᱮ ᱢᱟᱨᱟᱝᱤᱡ ᱞᱤᱴᱟᱹ ᱠᱟᱹᱛᱤ ᱞᱟᱹᱭ ᱠᱮᱫᱟ, ᱦᱟᱯᱮ ᱱᱩᱠᱩ ᱪᱮᱞᱮ ᱯᱟᱹᱨᱤᱥ ᱠᱟᱱᱟ ᱠᱚ ᱵᱚᱱ ᱠᱩᱞᱤ ᱞᱮᱠᱚ ᱜᱮ᱾ ᱩᱱᱫᱚ ᱠᱤᱥᱠᱩ, ᱢᱟᱱᱰᱤ, ᱥᱚᱨᱮᱱ, ᱵᱮᱥᱨᱟ, ᱴᱩᱰᱩ, ᱵᱟᱥᱠᱮ ᱵᱟᱝ ᱥᱤᱨᱡᱚᱱ ᱟᱠᱟᱱᱟ᱾ ᱩᱱᱫᱚ ᱠᱚᱲᱟ ᱢᱮᱱᱟᱜ ᱠᱚᱣᱟ, ᱠᱩᱲᱤ ᱜᱤᱫᱽᱨᱟᱹ ᱢᱮᱱᱟᱜ ᱠᱚᱣᱟ᱾ ᱠᱚᱲᱟ ᱯᱟᱹᱨᱤᱥ, ᱠᱩᱲᱤ ᱯᱟᱹᱨᱤᱥ ᱨᱮ ᱦᱟᱹᱴᱤᱧ ᱦᱩᱭᱱᱟ᱾ ᱠᱚᱲᱟ ᱠᱚᱠᱚ ᱢᱮᱱ ᱠᱮᱫᱟ, ᱟᱯᱮ ᱥᱮᱨᱮᱧ ᱵᱚᱱ ᱟᱸᱡᱚᱢ ᱠᱮᱫᱟ, ᱠᱩᱲᱤ ᱠᱚ ᱱᱟ ᱠᱩᱲᱤ ᱠᱚ, ᱟᱯᱮ ᱠᱚᱣᱟᱜ ᱡᱟᱹᱛᱤ ᱯᱟᱹᱨᱤᱥ ᱪᱮᱫ ᱛᱟᱯᱮ ᱱᱟ ᱠᱩᱲᱤ ᱠᱚ? ᱠᱩᱲᱤ ᱠᱚᱠᱚ ᱞᱟᱹᱭ ᱠᱮᱫᱟ, ᱟᱞᱮ ᱠᱚᱣᱟᱜ ᱡᱟᱹᱛᱤ ᱯᱟᱹᱨᱤᱥ ᱵᱟᱲᱟᱭ ᱯᱮ ᱡᱟ ᱠᱚᱲᱟ ᱠᱚ, ᱨᱮᱭᱟᱲ ᱠᱟᱸᱰᱟ ᱠᱤᱛᱟᱹ ᱠᱟᱹᱰᱷᱩ᱾ ᱠᱩᱲᱤ ᱦᱚᱯᱚᱱᱟᱜ ᱯᱳᱭᱞᱳ ᱟᱵᱚᱣᱟᱜ ᱯᱟᱹᱨᱤᱥ ᱛᱟᱵᱚᱱ ᱠᱩᱲᱤ ᱯᱟᱹᱨᱤᱥ ᱠᱟᱱᱟ ᱱᱚᱣᱟ ᱫᱚ᱾ ᱛᱟᱦᱞᱮ ᱠᱩᱲᱤ ᱠᱚᱦᱚᱸ ᱠᱚ ᱞᱟᱹᱭ ᱠᱮᱫᱟ, ᱠᱚᱲᱟ ᱠᱚ ᱡᱟ ᱠᱚᱲᱟ ᱠᱚ, ᱟᱠᱚ ᱡᱮ ᱵᱚᱭᱦᱟ ᱠᱟᱱᱟ, ᱟᱫ ᱠᱟᱱᱟ ᱠᱚ ᱛᱚ᱾ ᱟᱯᱮ ᱠᱚᱣᱟᱜ ᱡᱟᱹᱛᱤ ᱯᱟᱹᱨᱤᱥ ᱪᱮᱫ ᱡᱟ ᱯᱮ ᱡᱟ ᱠᱚᱲᱟ ᱠᱚ? ᱠᱚᱲᱟ ᱠᱚᱠᱚ ᱢᱮᱱ ᱠᱮᱫᱟ, ᱟᱞᱮ ᱠᱚᱣᱟᱜ ᱡᱟᱹᱛᱤ ᱯᱟᱹᱨᱤᱥ ᱵᱟᱲᱟᱭ ᱯᱮ ᱱᱟ ᱠᱩᱲᱤ ᱠᱚ, ᱠᱚᱪᱮ ᱠᱟᱬᱵᱟ ᱦᱮᱸᱥᱮᱞ ᱯᱟᱭᱲᱟ᱾ ᱠᱚᱲᱟ ᱠᱚᱣᱟᱜ ᱡᱟᱹᱛᱤ ᱯᱟᱹᱨᱤᱥ ᱦᱩᱭᱱᱟ ᱠᱚᱪᱮ ᱠᱟᱬᱵᱟ ᱦᱮᱸᱥᱮᱞ ᱯᱟᱭᱲᱟ, ᱠᱩᱲᱤ ᱠᱚᱣᱟᱜ ᱡᱟᱹᱛᱤ ᱯᱟᱹᱨᱤᱥ ᱦᱩᱭᱱᱟ ᱨᱮᱭᱟᱲ ᱠᱟᱸᱰᱟ ᱠᱤᱛᱟᱹ ᱠᱟᱹᱰᱷᱩᱢ᱾ ᱛᱟᱦᱞᱮ ᱟᱵᱚᱣᱟᱜ ᱜᱟᱯᱟᱱ ᱜᱟᱱᱚᱜ ᱛᱟᱵᱚᱱᱟ᱾ ᱮᱱᱮᱡ ᱥᱮᱨᱮᱧ ᱠᱮᱫᱟ ᱠᱚ᱾ ᱥᱟᱹᱞ ᱥᱟᱨᱟᱢ ᱦᱮᱡ ᱛᱮ ᱚᱱᱟ ᱪᱟᱯᱟᱠᱤᱭᱟᱹ ᱵᱟᱲᱮ ᱵᱩᱴᱟᱹ ᱨᱮᱱᱟᱜ ᱚᱱᱟ ᱦᱚᱨ ᱠᱚ ᱰᱟᱦᱟᱨ ᱟᱠᱟᱫᱟ᱾ ᱥᱤᱧ ᱨᱮᱱᱟᱜ ᱠᱩᱱᱟᱹᱢᱤ ᱪᱟᱸᱫᱚ ᱠᱟᱱᱟ, ᱯᱷᱟᱹᱜᱩᱱ ᱵᱚᱸᱜᱟ ᱨᱮᱱ ᱵᱟᱦᱨᱮ ᱥᱮᱫ ᱩᱰᱩᱠ ᱠᱟᱛᱮ ᱟᱠᱚ ᱠᱚ ᱮᱱᱮᱡ ᱥᱮᱨᱮᱧ ᱠᱮᱫᱟ᱾ ᱮᱱᱦᱤᱞᱳᱜ ᱱᱩᱠᱩ ᱡᱟᱦᱟᱸ ᱠᱚ ᱮᱱᱮᱡ ᱥᱮᱨᱮᱧ ᱞᱮᱫ ᱛᱮ ᱱᱤᱛ ᱦᱚᱸ ᱵᱟᱹᱨᱭᱟᱹᱛᱚᱜ ᱥᱮᱱ ᱠᱟᱛᱮ ᱫᱟᱨᱮ ᱵᱩᱴᱟᱹ ᱨᱮ ᱵᱟᱹᱨᱭᱟᱹᱛ ᱠᱚ ᱟᱨ ᱡᱤᱭᱟᱹᱛ ᱠᱚ ᱮᱱᱮᱡ ᱥᱮᱨᱮᱧ ᱨᱮᱱᱟᱜ ᱪᱚᱞ ᱢᱮᱱᱟᱜ ᱛᱟᱵᱚᱱᱟ᱾ ᱮᱱᱦᱤᱞᱳᱜ ᱩᱱᱤ ᱥᱟᱹᱞ ᱜᱮ ᱢᱩᱨᱩᱢ ᱮᱸᱜᱟ ᱯᱟᱹᱴᱷᱤ, ᱢᱩᱨᱩᱢ ᱯᱟᱹᱴᱷᱤ ᱱᱩᱠᱩᱭ ᱟᱹᱭᱩᱨ ᱤᱫᱤ ᱞᱮᱫ ᱠᱚ ᱠᱷᱟᱹᱛᱤᱨ ᱛᱮ ᱟᱵᱚ ᱱᱤᱛᱚᱜ ᱦᱚᱸ ᱢᱤᱫᱴᱟᱝ ᱯᱟᱹᱴᱷᱤ ᱢᱮᱨᱚᱢ ᱥᱟᱹᱛᱚᱜ ᱠᱟᱛᱮ ᱵᱟᱯᱞᱟᱜ ᱵᱚᱱ ᱪᱟᱞᱟᱜᱼᱟ᱾ ᱱᱩᱭ ᱜᱮ ᱵᱟᱹᱨᱭᱟᱹᱛ ᱪᱟᱹᱨᱤ ᱜᱮ ᱱᱩᱭᱮ ᱵᱟᱯᱞᱟ ᱟᱹᱭᱩᱨ ᱤᱫᱤ ᱞᱮᱫ ᱵᱚᱱᱟ, ᱥᱮ ᱮᱱ ᱦᱤᱞᱳᱜ ᱛᱮᱵᱚᱱ ᱤᱫᱤᱭᱮᱭᱟ, ᱵᱟᱠᱷᱟᱱ ᱩᱱᱟᱹᱜ ᱵᱚᱱ ᱚᱞᱚᱜ ᱯᱚᱭᱥᱟ ᱟᱠᱟᱫᱟ, ᱚᱞᱚᱜ ᱯᱟᱲᱦᱟᱣ ᱠᱟᱱᱟ, ᱡᱮ ᱡᱮᱢᱚᱱ ᱫᱚ ᱴᱟᱠᱟ ᱯᱚᱭᱥᱟ ᱟᱠᱟᱫᱟ ᱵᱚᱱ, ᱪᱟᱹᱠᱨᱤ ᱴᱟᱠᱟ ᱛᱮ ᱥᱟᱶᱛᱟ ᱨᱮᱱᱟᱜ ᱡᱩᱲᱟᱹ ᱵᱚᱱ ᱡᱚᱢ ᱠᱷᱟᱭᱱᱟ᱾ ᱥᱟᱶᱛᱟ ᱛᱟᱦᱮᱸ ᱠᱟᱱᱛᱮ ᱱᱚᱣᱟ ᱥᱤᱥᱴᱮᱢ ᱠᱚ ᱫᱚᱦᱚ ᱠᱟᱫ ᱛᱮ ᱥᱚᱨᱠᱟᱨ ᱢᱤᱫᱴᱟᱝ ᱡᱩᱲᱟᱹᱭ ᱫᱚᱦᱚ ᱠᱟᱫᱟ ᱟᱵᱚ ᱞᱟᱹᱜᱤᱫ, ᱚᱱᱟ ᱡᱚᱢ ᱠᱟᱛᱮ ᱟᱹᱰᱤ ᱵᱚᱱ ᱟᱱᱰᱮᱞ ᱟᱠᱟᱱᱟ ᱠᱤᱪᱷᱩ ᱦᱚᱲ ᱫᱚ᱾ ᱟᱨ ᱡᱟᱦᱟᱸᱭ ᱠᱚ ᱵᱟᱠᱚ ᱧᱟᱢᱟ, ᱚᱱᱟᱛᱮ ᱡᱩᱲᱟᱹ ᱵᱟᱠᱚ ᱧᱟᱢ ᱠᱟᱫᱟ᱾ ᱟᱵᱚ ᱥᱚᱢᱟᱡᱽ ᱨᱮᱱᱟᱜ ᱡᱩᱲᱟᱹ ᱵᱚᱱ ᱡᱚᱢ ᱮᱫᱟ, ᱟᱵᱟᱨ ᱥᱚᱲᱟ ᱨᱮᱵᱚᱱ ᱫᱟᱜ ᱥᱮᱡ ᱠᱮᱫᱟ, ᱥᱚᱢᱟᱡᱽ ᱚᱠᱟᱛᱮ ᱪᱟᱞᱟᱜᱼᱟ? ᱛᱟᱦᱞᱮ ᱚᱱᱟ ᱩᱱᱠᱩ ᱩᱱᱟᱹᱜ ᱵᱚᱱ ᱴᱟᱠᱟ ᱯᱚᱭᱥᱟ ᱠᱟᱜ ᱨᱮᱦᱚᱸ, ᱵᱟᱹᱨᱭᱟᱹᱛᱚᱜ ᱠᱚ ᱦᱮᱡ ᱞᱮᱱᱠᱷᱟᱱ ᱫᱚ ᱚᱱᱟ ᱫᱟᱞᱟᱱ ᱚᱲᱟᱜ ᱫᱚ ᱵᱟᱵᱚᱱ ᱫᱚᱦᱚ ᱠᱚᱣᱟ, ᱫᱟᱨᱮ ᱵᱩᱴᱟᱹ ᱨᱮᱵᱚᱱ ᱫᱚᱦᱚ ᱠᱚᱣᱟ᱾ ᱮᱠᱮᱱ ᱦᱟᱺᱰᱤ ᱯᱟᱹᱣᱨᱟᱹ ᱠᱚ ᱧᱩᱭ ᱢᱟᱛᱟᱞ ᱛᱮᱵᱚᱱ ᱫᱚᱦᱚ ᱠᱚᱣᱟ, ᱚᱱᱟ ᱠᱟᱛᱷᱟ ᱫᱚ ᱵᱟᱝ ᱠᱟᱱᱟ᱾ ᱡᱚᱛᱚ ᱦᱚᱲ ᱢᱟ ᱦᱟᱺᱰᱤ ᱯᱟᱹᱣᱨᱟᱹ ᱵᱟᱵᱚᱱ ᱧᱩᱭ, ᱮᱱᱦᱚᱸ ᱫᱟᱨᱮ ᱵᱩᱴᱟᱹ ᱪᱮᱫᱟᱜ ᱵᱚᱱ ᱫᱚᱦᱚ ᱠᱚᱣᱟ? ᱟᱵᱚᱣᱟᱜ ᱡᱚᱢᱥᱤᱢ ᱵᱤᱱᱛᱤ ᱨᱮᱱᱟᱜ ᱱᱚᱣᱟ ᱦᱤᱸᱥ ᱨᱮ ᱢᱮᱱ ᱮᱫᱟᱭ, ᱢᱚᱬᱮ ᱠᱚ ᱩᱱᱤ ᱡᱮᱞ ᱯᱟᱹᱴᱷᱤ ᱯᱷᱚᱞᱳ ᱠᱟᱛᱮᱫ ᱠᱚ ᱚᱸᱰᱮ ᱠᱚ ᱛᱩᱧ ᱠᱟᱛᱮ ᱠᱚ ᱪᱟᱞᱟᱣ ᱞᱮᱱᱟ, ᱚᱸᱰᱮ ᱠᱚ ᱧᱟᱯᱟᱢ ᱞᱮᱱᱟ, ᱚᱸᱰᱮ ᱮᱱᱮᱡ ᱥᱮᱨᱮᱧ ᱦᱩᱭ ᱞᱮᱱᱟ᱾ ᱚᱱᱟᱛᱮ ᱱᱤᱛᱚᱜ ᱚᱱᱟ ᱢᱤᱫᱴᱟᱝ ᱪᱟᱹᱰᱤ ᱢᱮᱨᱚᱢ ᱤᱫᱤᱭᱟᱵᱚᱱ, ᱥᱚᱸᱜᱮᱛᱮ ᱵᱟᱯᱞᱟ ᱦᱩᱭ ᱞᱮᱱᱠᱷᱟᱱ ᱜᱮ ᱟᱲᱟᱜ ᱵᱚᱱ ᱥᱤᱫᱟ᱾ ᱪᱮᱫᱟᱜ ᱠᱩᱲᱤ ᱠᱚ ᱟᱲᱟᱜ ᱥᱤᱫ ᱠᱚ ᱦᱮᱡ ᱞᱮᱱᱟ? ᱟᱲᱟᱜ ᱥᱤᱫ ᱵᱚᱱ ᱞᱟᱹᱭᱟ, ᱢᱟᱜ ᱠᱟᱛᱮ ᱚᱱᱟ ᱮᱱᱦᱤᱞᱳᱜ ᱚᱛ ᱨᱮ ᱢᱟᱭᱟᱢ ᱡᱚᱨᱚ ᱞᱮᱱ ᱠᱷᱟᱹᱛᱤᱨ ᱛᱮ ᱫᱮᱵᱟᱞᱳᱠ ᱠᱚ ᱟᱬᱜᱚ ᱞᱮᱱᱟ᱾ ᱪᱮᱫ ᱨᱩᱯ ᱨᱮᱠᱚ ᱟᱬᱜᱚ ᱞᱮᱱᱟ? ᱥᱩᱱᱩᱢ ᱢᱩᱡ ᱨᱩᱯ ᱨᱮ᱾ ᱱᱤᱛᱚᱜ ᱡᱟᱛᱮ ᱚᱛ ᱨᱮ ᱢᱟᱭᱟᱝ ᱵᱟᱝ ᱡᱚᱨᱚᱜ, ᱫᱮᱵᱟᱞᱳᱠ ᱠᱚ ᱵᱟᱠᱚ ᱟᱬᱜᱚᱱ, ᱵᱟᱹᱴᱤ ᱨᱮ ᱢᱟᱭᱟᱝ ᱵᱚᱱ ᱟᱛᱟᱝᱟ᱾ ᱛᱟᱭ ᱛᱚ? ᱵᱟᱹᱨᱭᱟᱹᱛ ᱪᱟᱹᱰᱤ ᱨᱮᱱᱟᱜ ᱢᱟᱭᱟᱝ ᱚᱛ ᱨᱮ ᱵᱟᱵᱚᱱ ᱡᱚᱨᱚ ᱦᱚᱪᱚᱣᱟᱜᱼᱟ ᱛᱚ᱾ ᱫᱷᱩᱲᱤ ᱛᱤ ᱫᱷᱩᱲᱤ ᱡᱟᱸᱜᱟ ᱛᱮᱜᱮ ᱵᱚᱱ ᱢᱟᱜᱮᱭᱟ, ᱡᱚᱜᱽ ᱢᱟᱹᱡᱷᱤ ᱪᱷᱮᱫᱮᱭᱟ᱾ ᱚᱛ ᱡᱚᱜᱽ ᱢᱟᱹᱡᱷᱤ ᱪᱮᱫᱟᱜ ᱪᱷᱮᱫᱮᱭᱟ? ᱠᱚᱲᱟ ᱨᱮᱱ ᱠᱩᱲᱤ ᱨᱮᱱ ᱩᱱᱤ ᱜᱮ ᱦᱩᱭᱩᱜ ᱠᱟᱱᱟᱭ ᱵᱚᱦᱚᱜ᱾ ᱩᱱᱤ ᱵᱚᱫᱷᱟᱣ ᱠᱟᱛᱮ ᱥᱤᱨᱯᱟᱹ ᱮᱢ ᱠᱟᱛᱮ ᱛᱚᱵᱮ ᱱᱟ ᱥᱤᱸᱫᱽᱨᱟᱹ ᱫᱟᱱᱮ ᱟᱲᱟᱜᱟ᱾ ᱪᱮᱫᱟᱜ ᱱᱩᱭ ᱟᱜᱚᱞᱮ ᱫᱚᱦᱚ ᱞᱮᱫᱟ? ᱮᱱᱦᱤᱞᱳᱜ ᱱᱩᱠᱩᱣᱟᱜ ᱵᱟᱯᱞᱟ ᱦᱩᱭ ᱞᱮᱱᱟ, ᱩᱱᱤ ᱥᱟᱹᱛᱚᱜ ᱠᱟᱛᱮ᱾ ᱪᱮᱫᱟᱜ ᱚᱸᱰᱮ ᱡᱚᱠᱷᱚᱱ ᱟᱠᱚ ᱧᱟᱯᱟᱢ ᱦᱟᱯᱟᱛᱟᱣ ᱮᱱᱟ ᱠᱚ, ᱧᱟᱯᱟᱢ ᱮᱱᱟ ᱠᱚ, ᱮᱱᱮᱡ ᱥᱮᱨᱮᱧ ᱠᱮᱫᱟ ᱠᱚ, ᱞᱚᱠᱟᱜᱩᱴᱤ ᱠᱷᱮᱞ ᱠᱷᱮᱞ ᱛᱮ ᱠᱩᱲᱤ ᱠᱚᱠᱚ ᱦᱟᱹᱨᱩ ᱞᱮᱱᱟ, ᱠᱚᱲᱟ ᱠᱚ ᱚᱲᱟᱜ ᱪᱟᱞᱟᱣ ᱮᱱ ᱛᱟᱠᱚᱣᱟ᱾ ᱛᱮᱦᱮᱧ ᱡᱮ ᱟᱭᱳ ᱠᱚ ᱵᱟᱯᱞᱟ ᱠᱟᱛᱮ ᱵᱚᱱ ᱟᱹᱜᱩᱭᱮᱫ ᱠᱚᱣᱟ, ᱚᱱᱟ ᱵᱤᱫᱷᱟᱱ ᱫᱚ ᱮᱱᱦᱤᱞᱳᱜ ᱡᱚᱢᱥᱤᱢ ᱵᱤᱱᱛᱤ ᱨᱮ ᱜᱚᱴᱟ ᱟᱠᱟᱱᱟ᱾ ᱵᱟᱠᱷᱟᱱ ᱟᱵᱚ ᱟᱭᱳ ᱠᱚᱜᱮ ᱛᱚ ᱠᱚᱲᱟ ᱦᱚᱯᱚᱱ ᱠᱷᱚᱱᱟᱜ ᱵᱮᱥᱤ ᱫᱟᱭᱤᱛᱛᱚ ᱠᱚ ᱜᱚᱜ ᱮᱫᱟ᱾ ᱡᱩᱣᱟᱹᱱ ᱟᱲᱟᱝ ᱨᱮᱱᱟᱜ ᱰᱮᱲᱮ ᱫᱚ ᱩᱱᱠᱩ ᱴᱷᱮᱱ ᱞᱟᱫᱮ ᱢᱮᱱᱟᱜᱼᱟ ᱛᱚ᱾ ᱟᱵᱚ ᱠᱚᱲᱟ ᱦᱚᱯᱚᱱ ᱪᱮᱫ ᱵᱚᱱ ᱪᱤᱠᱟᱹᱭᱮᱫᱟ? ᱴᱷᱮᱭᱚ ᱴᱷᱮᱭᱚ ᱵᱚᱱ ᱥᱤᱭᱳᱜ ᱠᱟᱱᱟ, ᱦᱟᱺᱰᱤ ᱯᱟᱹᱣᱨᱟᱹ ᱵᱚᱱ ᱥᱮᱸᱫᱽᱨᱟᱭᱮᱫᱟ, ᱟᱹᱭᱩᱵ ᱵᱮᱲᱟ ᱠᱟᱛᱮ ᱟᱭᱳ ᱠᱚᱵᱚᱱ ᱫᱟᱞᱮᱫ ᱠᱚᱣᱟ, ᱪᱮᱫᱟᱜ ᱵᱟᱢ ᱤᱥᱤᱱ ᱠᱟᱫᱟ ᱫᱟᱠᱟ? ᱱᱚᱜᱼᱚᱭ ᱛᱚ ᱟᱵᱚᱣᱟᱜ ᱪᱚᱨᱤᱛᱨᱚ᱾ ᱛᱟᱦᱞᱮ ᱚᱱᱟ ᱰᱮᱲᱮ ᱩᱱᱠᱩ ᱫᱚ ᱠᱚᱲᱟᱢ ᱛᱚᱦᱟᱜ ᱛᱮᱠᱚ ᱜᱤᱫᱽᱨᱟᱹ ᱠᱚ ᱦᱟᱨᱟ ᱟᱵᱚᱱ ᱠᱟᱱᱟ᱾ ᱟᱲᱟᱜ ᱥᱟᱠᱟᱢᱮ ᱟᱹᱜᱩᱭᱮᱫᱟ, ᱩᱛᱩ ᱟᱵᱚᱱ ᱠᱟᱱᱟ᱾ ᱵᱟᱡᱟᱨ ᱛᱚᱢ ᱫᱚ ᱵᱟᱢ ᱫᱟᱲᱮᱭᱟᱜᱼᱟ, ᱟᱢ ᱫᱚ ᱯᱟᱹᱣᱨᱟᱹᱢ ᱧᱩᱭᱟ ᱥᱮᱢ ᱵᱟᱡᱟᱨᱟ? ᱵᱟᱥᱛᱚᱵ ᱱᱚᱣᱟ ᱫᱚ᱾ ᱛᱟᱦᱞᱮ ᱩᱱᱠᱩ ᱴᱷᱮᱱ ᱰᱮᱲᱮ ᱢᱮᱱᱟᱜ, ᱩᱱᱠᱩ ᱵᱚᱱ ᱵᱟᱯᱞᱟ ᱟᱹᱜᱩᱭᱮᱫ ᱠᱚᱣᱟ᱾ ᱪᱮᱫᱟᱜ? ᱡᱮ ᱮᱱᱦᱤᱞᱳᱜ ᱠᱩᱲᱤ ᱜᱤᱫᱽᱨᱟᱹ ᱠᱚᱠᱚ ᱦᱟᱹᱨᱩᱞ ᱞᱮᱱᱟ, ᱠᱚᱲᱟ ᱠᱚ ᱴᱷᱮᱱ ᱦᱮᱡ ᱞᱮᱱᱟ᱾ ᱡᱚᱠᱷᱚᱱ ᱟᱹᱜᱩ ᱠᱮᱫ ᱠᱚᱣᱟ ᱠᱤᱱ, ᱛᱟᱦᱞᱮ ᱠᱷᱟᱱ ᱞᱤᱴᱟᱹ ᱥᱮᱴᱮᱨ ᱮᱱᱟᱭ, ᱯᱤᱞᱪᱩ ᱦᱟᱲᱟᱢ ᱯᱤᱞᱪᱩ ᱵᱩᱲᱦᱤ ᱠᱤᱱ ᱠᱟᱹᱭᱡᱟᱹ ᱟᱫ ᱠᱟᱛᱮ ᱠᱤᱱ ᱯᱟᱸᱡᱟ ᱠᱤᱱ ᱩᱰᱩᱠ ᱮᱱᱟ᱾ ᱞᱟᱹᱭ ᱫᱟᱠᱤᱱ ᱡᱮ ᱞᱤᱴᱟᱹ ᱥᱮᱴᱮᱨ ᱮᱱ ᱠᱷᱟᱱ ᱫᱚ ᱡᱮ, "ᱜᱚᱲᱚᱢ ᱵᱟᱵᱟ, ᱚᱠᱟ ᱨᱮᱪᱚ ᱜᱤᱫᱽᱨᱟᱹ ᱞᱤᱧ ᱟᱫ ᱦᱚᱪᱚ ᱟᱠᱟᱫ ᱠᱚᱣᱟ, ᱠᱟᱹᱭᱡᱟᱹ ᱮᱱᱟᱞᱤᱧ, ᱦᱟᱺᱰᱤ ᱧᱩ ᱯᱟᱹᱨᱠᱟᱹᱣ ᱠᱮᱫ ᱞᱤᱧᱟᱹ, ᱧᱩ ᱠᱮᱫᱟᱞᱤᱧ, ᱠᱷᱟᱹᱯᱟᱹᱨᱤ ᱮᱱᱟᱞᱤᱧ, ᱟᱫᱚ ᱱᱤᱛᱚᱜ ᱞᱤᱧ ᱤᱭᱟᱹ ᱠᱟᱫᱟ, ᱟᱫᱚ ᱦᱤᱡᱩᱜ ᱠᱟᱱᱟ ᱠᱚ᱾" ᱟᱫᱚᱭ ᱞᱟᱹᱭᱫᱟ, "ᱮᱭᱟ, ᱵᱟᱝ ᱵᱟᱹᱲᱤᱡ ᱠᱟᱱᱟ, ᱫᱮᱵᱟᱞᱳ ᱨᱮ, ᱥᱮᱨᱢᱟᱯᱩᱨᱤ ᱨᱮ ᱫᱮᱵᱟᱞᱳ ᱠᱚ ᱵᱟᱯᱞᱟᱜ ᱠᱟᱱᱟ, ᱪᱚᱞᱚ ᱟᱵᱚ ᱦᱚᱸᱵᱚᱱ ᱵᱟᱯᱞᱟᱜᱼᱟ᱾" ᱛᱟ ᱱᱩᱠᱩ ᱢᱚᱬᱮ ᱡᱚᱲ, ᱢᱚᱬᱮ ᱠᱚᱲᱟ, ᱢᱚᱬᱮ ᱠᱩᱲᱤᱭᱟᱜ ᱵᱟᱯᱞᱟ ᱩᱱᱠᱩ ᱥᱟᱹᱛᱚᱜ ᱠᱟᱛᱮ ᱠᱚ ᱦᱮᱡ ᱮᱱᱟ᱾ ᱦᱩᱰᱤᱧ ᱠᱩᱲᱤ ᱫᱚ ᱴᱤᱨᱟᱹ ᱜᱮᱭᱟᱭ, ᱦᱚᱯᱚᱱ ᱜᱮᱭᱟᱭ᱾ ᱟᱹᱜᱩ ᱠᱟᱛᱮ ᱱᱩᱠᱤᱱ ᱩᱱᱤ ᱛᱮᱛᱨᱮ ᱠᱩᱲᱤ ᱠᱮᱫᱮᱭᱟ ᱠᱤᱱ ᱩᱱᱤ᱾ ᱩᱱᱠᱤᱱ ᱛᱮ ᱥᱩᱱᱩᱢ ᱥᱟᱥᱟᱝ ᱚᱡᱚᱜ ᱦᱚᱪᱚ ᱦᱩᱭ ᱞᱮᱱᱟ᱾ ᱮᱱᱦᱤᱞᱳᱜ ᱯᱤᱞᱪᱩ ᱦᱟᱲᱟᱢ ᱯᱤᱞᱪᱩ ᱵᱩᱲᱦᱤ ᱛᱟᱹᱠᱤᱱ ᱟᱨ ᱦᱚᱯᱚᱱ ᱮᱨᱟ ᱠᱚ ᱠᱩᱞᱦᱤ ᱢᱩᱪᱟᱹᱫ ᱠᱷᱚᱱ ᱠᱤᱱ ᱫᱟᱨᱟᱢ ᱤᱫᱤ ᱞᱮᱫ ᱠᱚ ᱠᱷᱟᱹᱛᱤᱨ ᱛᱮ ᱡᱚᱲ ᱡᱚᱲ ᱟᱵᱚ ᱱᱤᱛ ᱦᱚᱸ ᱵᱟᱹᱦᱩ ᱟᱹᱜᱩ ᱠᱟᱛᱮ ᱥᱚᱡᱷᱮ ᱚᱲᱟᱜ ᱵᱟᱵᱚᱱ ᱵᱟᱭᱮᱭᱟ᱾ ᱵᱟᱭᱮᱭᱟᱵᱚᱱ? ᱟᱵᱚ ᱠᱩᱞᱦᱤ ᱢᱩᱪᱟᱹᱫ ᱨᱮ ᱴᱷᱟᱴᱠᱟ ᱨᱮᱵᱚᱱ ᱫᱩᱲᱩᱵᱮᱭᱟ᱾ ᱟᱭᱳ ᱠᱚᱠᱚ ᱥᱟᱡᱽ ᱦᱤᱡᱩᱜᱼᱟ, ᱩᱱᱤ ᱫᱟᱨᱟᱢ ᱠᱟᱛᱮ ᱵᱤᱥᱮᱥ ᱫᱷᱚᱨᱚᱱᱟᱜ ᱜᱮᱸᱫᱟᱜ ᱠᱚ ᱦᱚᱨᱚᱜᱟ᱾ ᱚᱱᱟ ᱫᱚ ᱟᱵᱚ ᱜᱮᱵᱚᱱ ᱦᱚᱨᱚᱜ ᱫᱟᱲᱮᱭᱟᱜᱼᱟ᱾ ᱚᱱᱟ ᱜᱮᱸᱫᱟᱜ ᱫᱚ ᱫᱷᱟᱹᱨᱛᱤ ᱨᱮ ᱚᱠᱟᱨᱮ ᱚᱱᱟ ᱵᱟᱸᱫᱮ ᱫᱚ ᱵᱟᱹᱱᱩᱜᱼᱟ᱾ ᱢᱮᱱᱟᱜᱼᱟ ᱠᱤ? ᱱᱩᱠᱩ ᱞᱟᱦᱟᱜ ᱟᱠᱚ, ᱛᱟᱭᱚᱢᱚᱜᱼᱟ ᱠᱚ, ᱱᱩᱠᱩ ᱠᱚ ᱫᱟᱨᱟᱢᱮᱭᱟ ᱠᱚ᱾ ᱪᱮᱫ ᱞᱮᱠᱟ ᱛᱮᱠᱚ ᱫᱟᱨᱟᱢᱮᱭᱟ? ᱡᱟᱦᱟᱸ ᱞᱮᱠᱟᱛᱮ ᱱᱟᱦᱮᱞ ᱟᱹᱪᱩᱨᱚᱜ, ᱚᱱᱠᱟ ᱞᱮᱠᱟᱛᱮ᱾ ᱱᱚᱝᱠᱟ ᱛᱮᱜᱮ ᱟᱵᱚ ᱠᱷᱚᱸᱰ ᱟᱹᱪᱩᱨᱚᱜ ᱛᱟᱵᱚᱱᱟ, ᱱᱚᱝᱠᱟ ᱛᱮᱜᱮ ᱟᱵᱚ ᱜᱩᱞᱟᱹᱴ ᱠᱷᱚᱸᱰ ᱵᱚᱱ ᱵᱮᱱᱟᱣᱟ᱾ ᱛᱟᱦᱞᱮ ᱩᱱᱤ ᱚᱱᱟ ᱪᱮᱛᱟᱱ ᱨᱮ ᱟᱵᱚᱣᱟᱜ ᱱᱚᱣᱟ ᱵᱟᱯᱞᱟ ᱠᱟᱹᱢᱤ ᱦᱚᱨᱟ ᱪᱚᱸᱫᱟ ᱟᱠᱟᱱ ᱛᱟᱵᱚᱱᱟ᱾ ᱱᱚᱣᱟᱛᱮ ᱵᱟᱯᱞᱟ ᱡᱚᱠᱷᱚᱱ ᱚᱡᱚᱜ ᱡᱟᱯᱟᱜ ᱨᱮ ᱟᱵᱚ ᱢᱟᱞᱟ ᱪᱚᱱᱫᱚᱱ ᱥᱮ ᱡᱟᱶᱟᱭ ᱦᱚᱨᱚᱜ, ᱵᱟᱹᱦᱩ ᱦᱚᱨᱚᱜ, ᱡᱟᱶᱟᱭ ᱫᱷᱩᱛᱤ, ᱵᱟᱹᱦᱩ ᱦᱚᱨᱚᱜ ᱵᱚᱱ ᱥᱮᱱᱚᱜᱼᱟ, ᱢᱮᱱ ᱟᱵᱚᱱ ᱛᱟᱦᱟᱸ ᱨᱮᱛᱟ ᱠᱟᱛᱮ ᱡᱮ ᱢᱚᱬᱮ ᱠᱚ ᱛᱩᱨᱩᱭ ᱠᱚ ᱦᱚᱨᱟᱭ ᱰᱟᱦᱟᱨᱟᱭ ᱦᱚᱨ ᱰᱟᱦᱟᱨᱟᱭ᱾ ᱢᱟᱨᱟᱝ ᱵᱩᱨᱩ ᱡᱟᱦᱮᱨ ᱮᱨᱟ ᱥᱟᱹᱨᱟ ᱠᱤᱱ ᱥᱟᱹᱜᱩᱱᱟ ᱠᱤᱱ ᱥᱟᱹᱨ ᱥᱟᱹᱜᱩᱱᱟ᱾ ᱟᱹᱛᱩ ᱢᱟᱹᱡᱷᱤ ᱫᱤᱥᱚᱢ ᱵᱟᱵᱟ ᱥᱳᱭ ᱟᱠᱚ ᱵᱩᱞᱟᱹᱣ ᱟᱠᱚ ᱥᱳᱭ ᱵᱩᱞᱟᱹᱣᱟ᱾ ᱱᱚᱜᱼᱚᱭ ᱛᱚ ᱠᱟᱛᱷᱟ ᱛᱟᱵᱚᱱ᱾ ᱟᱵᱚ ᱟᱹᱛᱩ ᱢᱟᱹᱡᱷᱤ ᱫᱤᱥᱚᱢ ᱵᱟᱵᱟ ᱫᱚ ᱥᱳᱭ ᱵᱩᱞᱟᱹᱣ ᱪᱷᱟᱲᱟ ᱠᱳᱱᱳ ᱠᱟᱹᱢᱤ ᱫᱚ ᱵᱟᱝ ᱠᱟᱱᱟ᱾ ᱢᱚᱬᱮ ᱠᱚ ᱛᱩᱨᱩᱭ ᱠᱚ ᱮᱱ ᱦᱤᱞᱳᱜ ᱡᱟ ᱦᱚᱨ ᱰᱟᱦᱟᱨ ᱠᱚ ᱵᱮᱱᱟᱣ ᱞᱮᱫᱟ, ᱟᱵᱚ ᱥᱟᱹᱜᱩᱱ ᱵᱚᱱ ᱧᱮᱞᱟ, ᱴᱷᱤᱠ ᱱᱩᱠᱤᱱ ᱠᱟᱱᱟ ᱠᱤᱱ ᱥᱮ ᱵᱟᱝ᱾ ᱢᱟᱨᱟᱝ ᱵᱩᱨᱩ ᱡᱟᱦᱮᱨ ᱮᱨᱟ ᱥᱩᱱᱩᱢ ᱥᱟᱥᱟᱝ ᱠᱤᱱ ᱟᱛᱟᱝᱟ, ᱱᱩᱠᱤᱱ ᱯᱳᱭᱞᱳ ᱠᱤᱱ ᱟᱹᱛᱩ ᱢᱚᱬᱮ ᱦᱚᱲ ᱠᱚ ᱚᱡᱚᱜᱚᱜᱼᱟ, ᱱᱩᱠᱩ ᱢᱚᱬᱮ ᱡᱚᱲ ᱠᱚ ᱚᱡᱚᱜᱚᱜᱼᱟ᱾ ᱚᱱᱟ ᱚᱡᱚᱜ, ᱩᱱᱠᱩ ᱚᱡᱚᱜ ᱟᱹᱠᱤᱱ ᱦᱩᱭᱩᱜᱼᱟ, ᱵᱟᱹᱦᱩ ᱥᱮ ᱡᱟᱶᱟᱭ᱾ ᱛᱤᱱ ᱜᱷᱟᱹᱲᱤᱡ ᱚᱡᱚᱜ ᱟᱹᱠᱤᱱ ᱦᱩᱭᱩᱜᱼᱟ? ᱛᱤᱱ ᱜᱷᱟᱹᱲᱤᱡ ᱵᱟᱹᱠᱤᱱ ᱢᱤᱞᱚᱜ ᱠᱟᱱᱟ, ᱩᱱ ᱫᱤᱱ ᱠᱚ ᱥᱮᱨᱮᱧ ᱟᱹᱠᱤᱱᱟ, ᱟᱹᱪᱩᱨᱮ ᱵᱤᱦᱩᱨᱮ ᱥᱮᱸᱜᱮᱞᱮ ᱛᱤᱛᱤ ᱫᱚ ᱵᱮᱲᱟᱭ ᱞᱮ ᱧᱟᱢᱮᱭᱟ ᱠᱩᱸᱭᱰᱤ ᱜᱚᱞ ᱚᱲᱟᱜ, ᱥᱮᱨᱮᱧ ᱟᱵᱚᱱ᱾ ᱡᱚᱠᱷᱚᱱ ᱠᱚ ᱢᱤᱫ ᱠᱮᱫ ᱠᱤᱱᱟ, ᱟᱫᱚ ᱵᱟᱵᱚᱱ ᱥᱮᱨᱮᱧᱟ᱾ ᱪᱮᱫᱟᱜ ᱵᱟᱵᱚᱱ ᱥᱮᱨᱮᱧᱟ? ᱵᱚᱞᱮ ᱥᱮᱨᱢᱟᱯᱩᱨᱤ ᱨᱮᱱ ᱥᱮᱸᱜᱮᱞ ᱛᱤᱛᱤ, ᱢᱟᱱᱮ ᱴᱷᱟᱹᱠᱩᱨ ᱟᱨ ᱴᱷᱟᱹᱠᱨᱟᱹᱱ ᱢᱚᱧᱪᱚᱯᱩᱨᱤ ᱨᱮ ᱢᱟᱹᱱᱢᱤ ᱨᱩᱯ ᱨᱮᱠᱤᱱ ᱟᱫ ᱟᱠᱟᱱ ᱛᱮ ᱟᱹᱪᱩᱨ ᱵᱤᱦᱩᱨ ᱠᱤᱱ ᱯᱟᱸᱡᱟᱜ ᱠᱟᱱᱟ᱾ ᱯᱟᱸᱡᱟ ᱯᱟᱸᱡᱟ ᱛᱮᱠᱤᱱ ᱯᱟᱸᱡᱟ ᱧᱟᱢᱮᱱ ᱛᱟᱢ ᱦᱟᱱᱠᱤᱱ ᱠᱟᱱᱟ ᱠᱤᱱ᱾ ᱡᱳᱲᱤ ᱩᱯᱚᱨ ᱢᱮ ᱢᱤᱞᱛᱟ ᱦᱟᱭ, ᱡᱳᱲᱤ ᱩᱱᱠᱩ ᱠᱚ ᱫᱤᱠᱩ ᱠᱚ ᱦᱤᱱᱫᱩ ᱠᱚ ᱞᱟᱹᱭᱟ᱾ ᱡᱩᱨᱤ ᱫᱚ ᱪᱮᱛᱟᱱ ᱨᱮ ᱥᱮ ᱦᱩᱭᱩᱜᱼᱟ, ᱱᱚᱣᱟ ᱫᱚ ᱪᱟᱸᱫᱳᱣᱟᱜ ᱢᱤᱞᱚᱱ ᱥᱤᱠᱲᱤ ᱠᱟᱱᱟ᱾ ᱡᱟᱦᱟᱸᱭ ᱠᱩᱲᱤ ᱜᱤᱫᱽᱨᱟᱹ ᱱᱚᱰᱮ ᱦᱟᱨᱟᱭᱮᱱᱟᱭ, ᱵᱩᱨᱩᱭᱮᱱᱟᱭ, ᱜᱚᱝ ᱞᱮᱠᱷᱟᱱ ᱫᱚ ᱩᱱᱤᱭᱟᱜ ᱡᱟᱝ ᱵᱟᱦᱟ ᱫᱚ ᱦᱟᱸᱰᱮ ᱵᱚᱞᱚᱱᱟ᱾ ᱚᱠᱚᱭ ᱤᱫᱤ ᱠᱮᱫᱟᱭ? ᱩᱱᱤ ᱡᱮ ᱯᱚᱴᱚᱢ ᱮᱸᱜᱟ ᱢᱟᱢᱟ ᱟᱭᱳ ᱮᱢ ᱞᱮᱫ ᱫᱚ, ᱱᱩᱭ ᱛᱮ ᱦᱟᱹᱱᱤ ᱟᱹᱭᱩᱨ ᱤᱫᱤᱭᱮ ᱠᱟᱱᱟ᱾ ᱛᱟᱦᱞᱮ ᱥᱤᱢ ᱮᱸᱜᱟ ᱥᱟᱹᱛᱚᱜ ᱠᱟᱛᱮ ᱱᱩᱭ ᱠᱩᱲᱤ ᱜᱤᱫᱽᱨᱟᱹᱭ ᱪᱟᱞᱟᱜ ᱠᱟᱱᱟ, ᱟᱨ ᱱᱩᱭ ᱯᱟᱹᱴᱷᱤ ᱢᱩᱨᱩᱢ ᱥᱮ ᱢᱮᱨᱚᱢ ᱥᱟᱹᱛᱚᱜ ᱠᱟᱛᱮ ᱱᱩᱭ ᱵᱟᱯᱞᱟᱭ ᱪᱟᱞᱟᱜ ᱠᱟᱱᱟ᱾ ᱡᱩᱫᱤ ᱱᱤᱛᱚᱜ ᱟᱵᱚ ᱪᱟᱹᱰᱤ ᱵᱟᱵᱚᱱ ᱢᱟᱜ ᱞᱮᱫᱟ, ᱫᱤᱠᱩ ᱞᱮᱠᱟ ᱵᱚᱱ ᱚᱱᱠᱟ ᱵᱟᱯᱞᱟᱭᱮᱱᱟ ᱵᱚᱱ, ᱯᱚᱴᱚᱢ ᱮᱸᱜᱟ ᱵᱟᱵᱚᱱ ᱮᱢ ᱞᱮᱫᱮᱭᱟ, ᱛᱟᱦᱞᱮ ᱚᱱᱟ ᱩᱱᱤᱭᱟᱜ ᱡᱟᱝ ᱵᱟᱦᱟ ᱚᱠᱚᱭ ᱤᱫᱤᱭᱟ? ᱱᱩᱭᱟᱜ ᱡᱤᱣᱤ ᱦᱟᱱᱛᱮ ᱚᱠᱚᱭ ᱦᱮᱱᱰ ᱳᱵᱷᱟᱨ ᱴᱮᱠ ᱳᱵᱷᱟᱨ ᱚᱠᱟᱨᱮ ᱦᱩᱭᱩᱜᱼᱟ? ᱡᱟᱦᱟᱸ ᱨᱮᱵᱚᱱ ᱦᱮᱱᱰ ᱳᱵᱷᱟᱨ ᱴᱮᱠ ᱳᱵᱷᱟᱨᱟ, ᱱᱚᱣᱟ ᱠᱚ ᱢᱮᱛᱟᱜ ᱠᱟᱱᱟ ᱢᱟᱛᱠᱚᱢ ᱵᱩᱴᱟᱹ᱾ ᱚᱠᱚᱭ ᱠᱟᱱᱟᱭ? ᱞᱟᱹᱭ ᱠᱟᱫ ᱫᱚ ᱢᱟᱛᱠᱚᱢ ᱫᱟᱨᱮ ᱨᱩᱯ ᱨᱮ ᱴᱷᱟᱹᱠᱨᱟᱹᱱ ᱟᱬᱜᱚ ᱟᱠᱟᱫᱟ, ᱟᱭᱳᱣᱟᱜ ᱵᱩᱴᱟᱹ ᱠᱟᱱᱟ, ᱚᱸᱰᱮ ᱜᱮ ᱠᱩᱲᱤ ᱜᱤᱫᱽᱨᱟᱹ ᱫᱚᱵᱚᱱ ᱥᱤᱠᱷᱟᱹᱣ ᱯᱟᱲᱦᱟᱣᱮᱭᱟ᱾ ᱭᱩ ᱪᱷᱟᱲᱟ ᱚᱠᱚᱭ ᱥᱤᱠᱷᱟᱹᱣ ᱯᱟᱲᱦᱟᱣᱮᱭᱟ? ᱢᱟᱛᱠᱚᱢ ᱫᱟᱨᱮ ᱛᱟᱦᱮᱱ ᱟᱨ ᱵᱟᱝ ᱛᱟᱦᱮᱱ, ᱟᱹᱛᱩ ᱢᱩᱪᱟᱹᱫ ᱨᱮᱱᱟᱜ ᱡᱟᱦᱟᱸ ᱡᱟᱶᱟᱭ ᱠᱚ ᱪᱟᱞᱮ ᱪᱟᱯᱟᱞᱮ ᱠᱚᱫᱚ ᱠᱚ ᱠᱩᱲᱤ ᱜᱤᱫᱽᱨᱟᱹ ᱠᱚ ᱦᱮᱱᱰ ᱳᱵᱷᱟᱨ ᱨᱮᱫᱚ ᱥᱮ ᱦᱟᱱᱠᱩ ᱴᱷᱮᱱ ᱠᱚ ᱥᱳᱯᱨᱳᱫ ᱮᱫᱚ, ᱡᱮ ᱛᱮᱦᱮᱧ ᱫᱚ ᱱᱚᱣᱟ ᱴᱮᱱᱟ ᱠᱷᱚᱱ ᱦᱟᱱᱟ ᱴᱮᱱᱟᱢ ᱩᱪᱟᱹᱲ ᱮᱱᱟ, ᱛᱮᱦᱮᱧ ᱫᱚ ᱱᱚᱰᱮ ᱟᱭᱳ ᱵᱟᱵᱟ ᱠᱤᱱ ᱛᱟᱦᱮᱸ ᱠᱟᱱ ᱛᱟᱢᱟ, ᱦᱟᱸᱰᱮ ᱫᱚ ᱟᱭᱳ ᱵᱟᱵᱟ ᱦᱟᱱᱠᱤᱱ ᱟᱭᱳ ᱵᱟᱵᱟ ᱠᱟᱱ ᱛᱟᱢᱟ ᱠᱤᱱ, ᱟᱢ ᱦᱚᱸ ᱮᱠᱞᱟᱢ ᱛᱟᱦᱮᱸ ᱠᱟᱱᱟ ᱩᱱᱫᱤᱱ, ᱟᱢ ᱫᱚ ᱛᱮᱦᱮᱧ ᱠᱷᱚᱱᱟᱜ ᱫᱚ ᱡᱩᱨᱤ ᱡᱚᱛᱟᱭᱮᱱᱟ ᱵᱮᱱ᱾ ᱱᱚᱜᱼᱚᱭ ᱡᱮᱵᱚᱱ ᱥᱳᱯᱨᱳᱫ ᱮ ᱠᱟᱱ ᱫᱚ, ᱚᱱᱟ ᱨᱮᱱᱟᱜ ᱥᱳᱯᱨᱳᱫ ᱨᱮᱱᱟᱜ ᱴᱷᱟᱶ ᱨᱮᱱᱟᱜ ᱧᱩᱛᱩᱢ ᱠᱚ ᱞᱟᱹᱭᱟ ᱢᱟᱛᱠᱚᱢ ᱵᱩᱴᱟᱹ ᱛᱷᱩᱛᱤ᱾ ᱛᱟᱦᱞᱮ ᱚᱱᱟ ᱟᱵᱚ ᱚᱱᱟ ᱵᱤᱫᱷᱟᱱ ᱤᱫᱤ ᱠᱟᱛᱮ ᱱᱚᱣᱟ ᱠᱟᱹᱢᱤ ᱦᱚᱨᱟ ᱟᱵᱚᱣᱟᱜ ᱛᱟᱞᱟᱨᱮ ᱚᱱᱠᱟ ᱥᱳᱯᱨᱳᱫ ᱟᱠᱟᱱᱟ᱾ ᱛᱟᱦᱞᱮ ᱟᱵᱚ ᱱᱚᱜᱼᱚᱭ ᱢᱚᱧᱪᱚᱯᱩᱨ ᱨᱮ ᱡᱟᱦᱮᱨ ᱚᱠᱟ ᱠᱷᱚᱱ ᱦᱮᱡ ᱮᱱᱟ? ᱟᱵᱚ ᱫᱚ ᱱᱚᱣᱟ ᱡᱚᱢᱥᱤᱢ ᱵᱤᱱᱛᱤ ᱨᱮᱱᱟᱜ ᱛᱷᱚᱲᱚ ᱠᱟᱛᱷᱟ ᱞᱟᱹᱭ ᱞᱮᱠᱷᱟᱱ ᱛᱚ ᱢᱚᱬᱮ ᱥᱤᱧ ᱢᱚᱬᱮ ᱧᱤᱫᱟᱹ ᱞᱟᱜᱟᱜᱼᱟ᱾ ᱛᱟᱦᱞᱮ ᱚᱱᱟ ᱱᱤᱛᱚᱜ ᱛᱮ ᱠᱷᱟᱴᱚ ᱛᱮᱵᱚᱱ ᱞᱟᱹᱭᱟ, ᱵᱟᱫ ᱵᱟᱫ ᱠᱟᱛᱮ ᱢᱩᱞ ᱢᱩᱞ ᱠᱟᱛᱷᱟ ᱵᱚᱱ ᱞᱟᱹᱭᱟᱜ ᱠᱟᱱᱟ᱾ ᱛᱟᱦᱞᱮ ᱱᱩᱠᱩ ᱢᱟᱛᱠᱚᱢ ᱵᱩᱴᱟᱹ ᱦᱩᱭᱱᱟ, ᱵᱤᱦᱟᱹ ᱵᱟᱯᱞᱟ ᱦᱩᱭᱱᱟ, ᱱᱚᱣᱟ ᱜᱟᱞᱢᱟᱨᱟᱣ ᱛᱟᱞᱟᱛᱮ ᱟᱵᱚ ᱥᱚᱢᱟᱡᱽ ᱨᱮᱱᱟᱜ ᱠᱟᱛᱷᱟ ᱟᱵᱚ ᱟᱹᱲᱛᱤᱭᱮᱱᱟ᱾